ᱡᱚᱛᱚ ᱠᱚᱜᱮ ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱵᱮᱥ ᱜᱮ ᱢᱮᱱᱟᱜ ᱯᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱱᱟᱦᱟᱜ ᱩᱛᱩ ᱞᱮ ᱵᱮᱱᱟᱣᱮᱫᱼᱟ, ᱥᱩᱴᱤ ᱩᱛᱩ᱾ ᱛᱚ ᱢᱟ ᱩᱭᱦᱟᱹᱨ ᱠᱮᱜᱼᱟ, ᱟᱹᱰᱤ ᱰᱷᱮᱨ ᱥᱩᱴᱤ ᱵᱚᱱ ᱡᱚᱢ ᱠᱮᱜᱼᱟ, ᱱᱚᱣᱟ ᱥᱤᱡᱚᱱ ᱜᱮ ᱠᱟᱱᱟ ᱥᱩᱴᱤ ᱨᱮᱭᱟᱜ᱾ ᱛᱚ ᱤᱱᱟᱹᱜ ᱰᱷᱮᱨ ᱥᱩᱴᱤ ᱩᱛᱩ ᱡᱚᱢ ᱦᱩᱭᱮᱱᱟ᱾ ᱛᱚ ᱢᱟ ᱛᱮᱦᱮᱧ ᱩᱭᱦᱟᱹᱨ ᱠᱮᱜᱼᱟᱭ ᱠᱤ ᱥᱩᱴᱤ ᱨᱮᱭᱟᱜ ᱱᱚᱣᱟ ᱦᱩᱥᱤᱫ ᱠᱟᱛᱮ ᱚᱱᱟ ᱡᱟᱝ ᱡᱟᱦᱟᱸ ᱢᱮᱱᱟᱜᱼᱟ, ᱚᱱᱟ ᱨᱮᱭᱟᱜ ᱩᱛᱩ ᱵᱚᱱ ᱵᱮᱱᱟᱣᱟ᱾ ᱛᱚ ᱚᱱᱟ ᱨᱮᱭᱟᱜ ᱜᱮ ᱩᱛᱩ ᱵᱮᱱᱟᱣ ᱪᱷᱩᱴᱟᱹᱣ ᱟᱠᱟᱱᱟᱞᱤᱧ ᱢᱟ ᱥᱟᱞᱟᱜ᱾ ᱟᱹᱞᱤᱧ ᱫᱚ ᱠᱷᱟᱹᱞᱤ ᱵᱷᱤᱰᱤᱭᱳ ᱞᱤᱧ ᱦᱟᱛᱟᱣᱮᱫᱼᱟ, ᱢᱟ ᱛᱟᱹᱠᱤᱱ ᱜᱮᱠᱤᱱ ᱵᱮᱱᱟᱣᱮᱫᱼᱟ᱾ ᱛᱚ ᱱᱚᱣᱟ ᱞᱤᱧ ᱵᱮᱱᱟᱣᱮᱫᱼᱟ ᱟᱹᱞᱩ ᱥᱟᱞᱟᱜ᱾ ᱛᱚ ᱟᱹᱰᱤ ᱰᱷᱮᱨ ᱜᱮ ᱥᱤᱵᱤᱞᱟ ᱢᱟ ᱢᱮᱱᱮᱫ ᱛᱟᱦᱮᱸᱫ᱾ ᱛᱚ ᱚᱱᱟ ᱪᱮᱠᱟ ᱵᱤᱞᱟᱹᱛᱤ ᱠᱚ, ᱵᱩᱞᱩᱝ ᱠᱚ, ᱢᱚᱥᱞᱟ ᱠᱚ ᱡᱮᱛᱮ ᱢᱮᱥᱟ ᱠᱟᱛᱮ ᱱᱚᱰᱮ ᱞᱮ ᱵᱮᱱᱟᱣᱮᱫᱼᱟ᱾ ᱟᱨ ᱛᱤᱱᱟᱹᱜ ᱥᱤᱵᱤᱞ ᱜᱮ ᱱᱚᱰᱮ ᱥᱚ ᱦᱚᱸ ᱦᱤᱡᱩᱜ ᱠᱟᱱᱟ ᱟᱨ ᱛᱤᱱᱟᱹᱜ ᱥᱤᱵᱤᱞ ᱜᱮ ᱧᱮᱞᱚᱜ ᱠᱟᱱᱟ, ᱢᱟᱱᱮ ᱟᱹᱞᱩ ᱩᱛᱩ ᱞᱮᱠᱟ, ᱢᱟᱴᱟᱨ ᱟᱹᱞᱩ ᱩᱛᱩ ᱞᱮᱠᱟ᱾ ᱛᱚ ᱱᱚᱣᱟ ᱯᱮ ᱧᱮᱞ ᱠᱮᱜᱼᱟ ᱯᱮ, ᱵᱮᱱᱟᱣ ᱦᱩᱭᱮᱱᱟ᱾ ᱟᱨ ᱱᱤᱛᱚᱜ ᱡᱚᱢ ᱦᱩᱭᱩᱜᱼᱟ᱾ ᱛᱮᱦᱮᱧ ᱢᱟᱹᱰᱤ ᱫᱟᱠᱟ ᱞᱮ ᱵᱮᱱᱟᱣ ᱟᱠᱟᱫᱼᱟ, ᱮᱱᱠᱷᱟᱱ ᱢᱟᱹᱰᱤ ᱫᱟᱠᱟ ᱟᱹᱰᱤ ᱰᱷᱮᱨ ᱜᱮ ᱥᱤᱵᱤᱞ ᱵᱩᱡᱷᱟᱹᱜᱼᱟ᱾ ᱱᱚᱣᱟ ᱜᱚᱨᱚᱢ ᱥᱤᱡᱚᱱ ᱨᱮ ᱢᱟᱹᱰᱤ ᱫᱟᱠᱟ ᱢᱟᱱᱮ ᱟᱹᱰᱤ ᱪᱮᱦᱨᱟ ᱢᱤᱞ ᱠᱟᱱᱟ ᱟᱵᱚᱣᱟᱜ ᱞᱟᱧᱪ ᱨᱮᱭᱟᱜ, ᱥᱟᱱᱛᱷᱟᱞ ᱠᱚᱣᱟᱜ᱾ ᱛᱚ ᱚᱱᱟ ᱪᱮᱠᱟ ᱱᱚᱰᱮ ᱟᱹᱰᱤ ᱥᱤᱵᱤᱞ ᱜᱮ ᱢᱟᱹᱰᱤ ᱫᱟᱠᱟ ᱟᱨ ᱱᱚᱣᱟ ᱥᱩᱴᱤ ᱦᱟᱜ ᱩᱛᱩ ᱱᱟᱦᱟᱜ, ᱡᱟᱦᱟᱸ ᱡᱟᱝ ᱩᱛᱩ ᱵᱮᱱᱟᱣ ᱟᱠᱟᱱᱟ, ᱟᱹᱰᱤ ᱪᱮᱦᱨᱟ ᱥᱤᱵᱤᱞ ᱜᱮ ᱵᱩᱡᱷᱟᱹᱜ ᱠᱟᱱᱟ᱾ ᱛᱚ ᱟᱯᱮ ᱪᱮᱫ ᱠᱚᱯᱮ ᱡᱚᱢᱮᱜᱼᱟ ᱱᱚᱣᱟ ᱜᱟᱨᱢᱤ ᱨᱮ? ᱠᱚᱢᱮᱱᱴ ᱯᱮ᱾ ᱢᱟ ᱛᱚᱵᱮ ᱡᱚᱛᱚ ᱠᱚᱜᱮ ᱡᱚᱦᱟᱨ᱾